ᱠᱟᱹᱦᱱᱤ ᱨᱮᱱᱟᱜ ᱧᱩᱛᱩᱢ ᱞᱮᱴᱠᱟ᱾ ᱚᱞ ᱟᱠᱟᱫᱟᱭ ᱨᱩᱯᱪᱟᱸᱫᱽ ᱦᱮᱢᱵᱨᱚᱢ᱾ ᱟᱹᱰᱤ ᱜᱮᱭ ᱜᱩᱱᱤ ᱵᱷᱟᱹᱵᱤᱭᱮᱱᱟ ᱞᱮᱴᱠᱟ᱾ ᱵᱤᱰᱟᱹᱣ ᱠᱟᱛᱮᱭ ᱵᱩᱡᱽ ᱧᱟᱢ ᱠᱮᱫᱟ, ᱵᱟᱧᱪᱟᱜ ᱛᱟᱦᱮᱱ ᱨᱮᱱᱟᱜ ᱫᱟᱣ ᱫᱚ ᱟᱡ ᱞᱮᱠᱟᱱ ᱦᱚᱲᱟᱜ ᱫᱚ ᱵᱟᱹᱱᱩᱜᱼᱟ᱾ ᱫᱷᱟᱹᱨᱛᱤ ᱫᱚ ᱟᱡ ᱞᱮᱠᱟᱱ ᱦᱚᱲᱟᱜ ᱫᱚ ᱵᱟᱝ ᱠᱟᱱᱟ᱾ ᱵᱤᱱ ᱥᱟᱨᱛᱷᱚ ᱛᱮᱫᱚ ᱚᱠᱚᱭ ᱦᱚᱸ ᱟᱡ ᱨᱮᱱ ᱪᱮᱞᱮ ᱦᱚᱸᱠᱚ ᱵᱟᱝ ᱠᱟᱱᱟ᱾ ᱚᱱᱠᱟ ᱵᱩᱡᱽ ᱠᱟᱛᱮ ᱞᱮᱴᱠᱟ ᱵᱟᱧᱪᱟᱣ ᱛᱟᱦᱮᱸ ᱠᱟᱛᱮ ᱜᱚᱡ ᱠᱷᱚᱱ ᱫᱚ ᱜᱚᱡ ᱠᱟᱛᱮ ᱜᱮ ᱵᱟᱧᱪᱟᱜᱼᱟᱭ, ᱱᱤᱭᱟᱹ ᱜᱮᱭ ᱜᱚᱴᱟ ᱠᱮᱫᱟ᱾ ᱮᱱ ᱦᱤᱞᱳᱜ ᱟᱞᱚ ᱵᱟᱲᱮ ᱵᱟᱧᱪᱟᱣ ᱞᱮᱱ ᱱᱩᱱᱟᱹᱜ ᱩᱭᱦᱟᱹᱨ ᱫᱚ ᱚᱦᱚ ᱦᱩᱭ ᱠᱚᱜ ᱛᱟᱭᱟ᱾ ᱮᱱ ᱦᱤᱞᱳᱜ ᱛᱤᱱ ᱨᱮ ᱫᱤᱥᱟᱹ ᱦᱮᱡ ᱟᱫᱮᱭᱟ, ᱩᱱ ᱦᱚᱸ ᱦᱚᱲᱢᱚ ᱨᱮ ᱨᱩᱣᱟᱹ ᱫᱚ ᱛᱟᱦᱮᱸ ᱠᱟᱱ ᱜᱮᱛᱟᱭᱟ᱾ ᱵᱮᱨᱮᱫ ᱠᱟᱛᱮ ᱜᱚᱴᱟ ᱥᱮᱫ ᱮ ᱠᱚᱭᱚᱜ ᱵᱟᱲᱟ ᱠᱮᱫᱟ᱾ ᱧᱮᱞᱮᱫ ᱫᱚᱭ ᱵᱤᱨ ᱛᱟᱞᱟ ᱢᱤᱫ ᱥᱚᱛ ᱨᱮᱭ ᱜᱤᱛᱤᱡ ᱟᱠᱟᱱᱟ᱾ ᱫᱤᱥᱟᱹ ᱧᱟᱢ ᱠᱮᱫᱟᱭ, ᱟᱡ ᱫᱚ ᱨᱩᱣᱟᱹ ᱨᱩᱣᱟᱹ ᱛᱮᱜᱮ ᱟᱡ ᱨᱮᱱ ᱫᱚᱞ ᱥᱟᱶ ᱱᱟᱢᱟᱞ ᱠᱷᱚᱱᱮ ᱨᱩᱣᱟᱹᱲ ᱠᱟᱱ ᱛᱟᱦᱮᱸᱫ᱾ ᱦᱚᱨ ᱨᱮ ᱡᱟᱹᱱᱤᱡ ᱨᱩᱣᱟᱹ ᱵᱟᱹᱲᱛᱤ ᱠᱟᱛᱮ ᱫᱤᱥᱟᱹ ᱟᱫ ᱠᱷᱟᱱ ᱩᱱᱠᱩ ᱫᱚ ᱜᱚᱡ ᱢᱚᱱᱮ ᱠᱟᱛᱮ ᱚᱸᱰᱮ ᱠᱚ ᱚᱨ ᱜᱤᱰᱤ ᱦᱚᱴᱚ ᱠᱟᱫᱮᱭᱟ᱾ ᱥᱚᱸᱜᱮ ᱨᱮ ᱛᱟᱦᱮᱸ ᱠᱟᱱ ᱛᱟᱭ ᱜᱷᱮᱸᱴ ᱫᱚ ᱚᱠᱚᱭ ᱪᱚᱝ ᱠᱚ ᱤᱫᱤ ᱟᱠᱟᱫ ᱵᱟᱭ ᱵᱟᱰᱟᱭᱟ᱾ ᱱᱤᱛᱚᱝ ᱫᱚ ᱪᱮᱫ ᱮ ᱪᱤᱠᱟᱹᱭᱟ ᱞᱮᱴᱠᱟ? ᱩᱱᱠᱩᱭ ᱞᱟᱜᱟ ᱛᱤᱭᱳᱜ ᱫᱟᱲᱮᱭᱟᱠᱚᱣᱟ ᱥᱮ ᱚᱲᱟᱜ ᱮ ᱥᱮᱴᱮᱨ ᱫᱟᱲᱮᱭᱟᱜᱼᱟ? ᱚᱱᱠᱟᱱ ᱫᱟᱲᱮ ᱦᱚᱸ ᱩᱠᱩᱨ ᱛᱟᱭ? ᱵᱟᱹᱭ ᱵᱟᱹᱭ ᱛᱮᱭ ᱛᱤᱸᱜᱩᱭᱮᱱᱟ᱾ ᱦᱚᱲᱢᱚ ᱛᱤ ᱡᱟᱸᱜᱟ ᱛᱷᱟᱨ ᱛᱷᱟᱨᱟᱜ ᱠᱟᱱ ᱛᱟᱭᱟ᱾ ᱩᱞᱛᱟᱹᱜ ᱞᱮᱠᱟᱭ ᱵᱩᱡᱽ ᱮᱫᱟ᱾ ᱤᱱᱠᱟ ᱛᱮᱜᱮ ᱡᱟᱦᱟᱸ ᱞᱮᱠᱟ ᱠᱟᱛᱮ ᱵᱤᱨ ᱥᱮᱫ ᱮ ᱵᱚᱞᱚᱭᱮᱱᱟ᱾ ᱡᱟᱜᱮ ᱨᱟᱱ ᱨᱮᱦᱮᱫ ᱠᱚᱭ ᱵᱟᱰᱟᱭᱟ, ᱚᱱᱟ ᱠᱚᱜᱮᱭ ᱡᱚᱢ ᱵᱟᱲᱟ ᱠᱮᱫ ᱠᱷᱟᱱ ᱜᱷᱟᱹᱲᱤᱠ ᱛᱟᱭᱚᱢ ᱠᱷᱟᱱ ᱜᱮᱭ ᱡᱤᱱᱟᱹᱣ ᱧᱚᱜ ᱮᱱᱟ᱾ ᱩᱭᱦᱟᱹᱨ ᱠᱮᱫᱟᱭ, ᱩᱱᱠᱩ ᱫᱚ ᱡᱟᱹᱱᱤᱡ ᱟᱭᱟᱜ ᱚᱲᱟᱜ ᱨᱮᱫᱚ ᱜᱚᱡ ᱢᱮᱱᱛᱮ ᱜᱮᱠᱚ ᱠᱷᱚᱵᱚᱨ ᱮᱫᱟ᱾ ᱚᱲᱟᱜ ᱦᱚᱲ ᱦᱚᱸ ᱡᱟ ᱫᱩᱠ ᱥᱮ ᱵᱷᱟᱵᱽᱱᱟ ᱧᱟᱢᱟᱜ ᱫᱚᱠᱚ ᱧᱟᱢᱮᱫ ᱜᱮᱭᱟ, ᱢᱮᱱᱠᱷᱟᱱ ᱟᱡ ᱫᱚ ᱵᱷᱟᱜᱮ ᱧᱚᱜ ᱵᱮᱥ ᱠᱟᱛᱮ ᱵᱟᱹᱵᱩ ᱮᱸᱜᱟᱛ ᱡᱟᱦᱟᱸ ᱠᱚ ᱤᱫᱤ ᱢᱮᱱ ᱟᱠᱟᱫ, ᱚᱱᱟ ᱠᱚ ᱥᱟᱸᱫᱮᱥ ᱟᱛᱮ ᱜᱮᱭ ᱨᱩᱣᱟᱹᱲᱟ᱾ ᱮᱸᱰᱮᱠᱷᱟᱱ ᱫᱩᱠ ᱪᱮᱛᱟᱱ ᱨᱮ ᱟᱹᱰᱤ ᱜᱮᱭ ᱨᱟᱹᱥᱠᱟᱹ ᱦᱚᱪᱚ ᱠᱚᱣᱟ᱾ ᱚᱱᱠᱟ ᱢᱚᱱᱮ ᱠᱟᱛᱮ ᱱᱟᱢᱟᱞ ᱥᱮᱫ ᱜᱮᱭ ᱨᱩᱣᱟᱹᱲ ᱮᱱᱟ᱾ ᱢᱤᱫ ᱪᱟᱸᱫᱚ ᱜᱟᱱ ᱠᱟᱹᱢᱤ ᱠᱟᱛᱮ ᱚᱲᱟᱜ ᱜᱚᱢᱠᱮᱛᱟᱜ ᱵᱚᱨᱟᱛ ᱞᱮᱠᱟᱛᱮ ᱥᱟᱸᱫᱮᱥ ᱠᱟᱛᱮ ᱞᱮᱴᱠᱟ ᱫᱚ ᱫᱤᱥᱚᱢ ᱛᱮ ᱨᱩᱣᱟᱹᱲᱮ ᱜᱚᱴᱟ ᱠᱮᱫᱟ᱾ ᱩᱭᱦᱟᱹᱨ ᱠᱮᱫᱟᱭ, ᱯᱟᱥᱮᱡ ᱛᱚ ᱵᱷᱩᱛ ᱢᱮᱱᱛᱮ ᱠᱚ ᱞᱟᱜᱟᱭᱮ᱾ ᱚᱱᱟᱛᱮ ᱵᱤᱰᱟᱹᱣ ᱧᱮᱞ ᱠᱚ ᱞᱟᱹᱜᱤᱫ ᱫᱟᱞᱜᱟᱭ ᱫᱳᱞᱜᱳᱭ ᱢᱚᱪᱟ ᱜᱚᱪᱚᱜ ᱥᱟᱞᱟᱜ ᱫᱤᱥᱚᱢ ᱫᱟᱬᱟᱱ ᱥᱟᱹᱫᱷᱩ ᱵᱟᱵᱟ ᱞᱮᱠᱟᱭ ᱥᱟᱡᱟᱣ ᱮᱱᱟ ᱟᱨ ᱫᱤᱥᱚᱢ ᱛᱮᱭ ᱨᱩᱣᱟᱹᱲ ᱮᱱᱟ᱾ ᱟᱠᱚ ᱚᱲᱟᱜ ᱥᱮᱱ ᱠᱟᱛᱮ ᱮᱸᱜᱟᱛ ᱛᱮᱫ ᱮ ᱠᱩᱞᱤᱭᱮ ᱠᱟᱱᱟ, ᱵᱟᱹᱵᱩ ᱛᱟᱹᱠᱤᱱ ᱫᱚᱠᱤᱱ ᱚᱠᱟᱭᱮᱱᱟ ᱢᱮᱱᱛᱮ᱾ ᱮᱸᱜᱟᱛ ᱛᱮᱫ ᱫᱚ ᱡᱟᱸᱜᱟ ᱠᱷᱚᱱ ᱵᱚᱦᱚᱜ ᱦᱟᱹᱵᱤᱡ ᱠᱚᱭᱚᱜ ᱨᱟᱠᱟᱵ ᱠᱟᱛᱮ ᱚᱠᱟᱨᱮᱱ ᱥᱟᱹᱫᱷᱩ ᱵᱟᱵᱟ ᱥᱮ ᱪᱮᱞᱮ ᱠᱟᱱᱟᱭ ᱢᱮᱱᱛᱮᱭ ᱠᱩᱞᱤ ᱨᱩᱣᱟᱹᱲ ᱠᱮᱫᱮᱭᱟ᱾ ᱞᱮᱴᱠᱟ ᱫᱚᱭ ᱢᱮᱱ ᱠᱮᱫᱟ, ᱟᱞᱮ ᱫᱚ ᱥᱟᱹᱫᱷᱩ ᱦᱚᱲ, ᱟᱞᱮᱭᱟᱜ ᱫᱚ ᱜᱚᱴᱟ ᱫᱤᱥᱚᱢ ᱜᱮ ᱰᱮᱨᱟ ᱥᱮ ᱚᱲᱟᱜ ᱛᱟᱞᱮ᱾ ᱞᱮᱴᱠᱟ ᱥᱟᱶ ᱩᱯᱨᱩᱢ ᱫᱚ ᱪᱤᱠᱟᱹᱛᱮ? ᱚᱱᱟᱭ ᱠᱩᱞᱤ ᱠᱮᱫᱮ ᱠᱷᱟᱱ ᱥᱟᱹᱫᱷᱩ ᱵᱟᱵᱟ ᱫᱚᱭ ᱢᱮᱱ ᱠᱮᱫᱟ, ᱩᱱᱤ ᱥᱟᱶ ᱫᱚ ᱱᱟᱢᱟᱞ ᱨᱮ ᱧᱟᱯᱟᱢ ᱟᱨ ᱚᱸᱰᱮ ᱜᱮᱞᱤᱧ ᱯᱷᱩᱞ ᱟᱠᱟᱱᱟ᱾ ᱮᱸᱜᱟᱛ ᱛᱮᱫ ᱫᱚ ᱫᱚᱢᱮᱭ ᱨᱟᱜ ᱠᱮᱫᱟ ᱟᱨ ᱢᱮᱫ ᱫᱟᱜ ᱡᱚᱜ ᱡᱚᱜ ᱛᱮ ᱢᱮᱱ ᱠᱮᱫᱟᱭ, ᱞᱮᱴᱠᱟ ᱛᱤᱧ ᱫᱚ ᱵᱟᱹᱱᱩᱜᱮᱭᱟ, ᱩᱱᱤ ᱫᱚ ᱱᱟᱢᱟᱞ ᱥᱮᱫ ᱨᱮᱜᱮᱭ ᱫᱤᱥᱚᱢ ᱠᱮᱫᱟ᱾ ᱟᱨ ᱵᱟᱹᱦᱩ ᱛᱟᱹᱠᱤᱱ ᱦᱚᱸ ᱵᱷᱟᱸᱰᱟᱱ ᱛᱟᱭᱚᱢ ᱜᱮ ᱡᱤᱣᱤ ᱞᱟᱲᱮᱡ ᱠᱚ ᱤᱫᱤ ᱟᱠᱟᱫ ᱠᱤᱱᱟ ᱦᱟᱸᱰᱮ᱾ ᱞᱮᱴᱠᱟ ᱫᱚ ᱵᱷᱟᱸᱰᱟᱱ ᱨᱮᱱᱟᱜ ᱠᱟᱛᱷᱟ ᱫᱚᱭ ᱩᱭᱦᱟᱹᱨ ᱞᱮᱫ ᱜᱮᱭᱟ, ᱮᱱᱦᱚᱸ ᱦᱚᱲᱢᱚ ᱫᱚ ᱨᱩᱢᱩᱭ ᱜᱚᱫ ᱮᱱ ᱛᱟᱭᱟ᱾ ᱢᱚᱪᱟ ᱩᱠᱩ ᱠᱟᱛᱮ ᱢᱩᱞᱩᱡ ᱢᱩᱞᱩᱡ ᱞᱟᱸᱫᱟ ᱧᱚᱜ ᱠᱟᱛᱮ ᱢᱮᱫ ᱠᱤᱱ ᱤᱛᱠᱤᱫ ᱤᱛᱠᱤᱫ ᱛᱮ ᱢᱮᱱ ᱠᱮᱫᱟᱭ, ᱳᱦ, ᱵᱷᱟᱜᱮ ᱦᱚᱲᱮ ᱛᱟᱦᱮᱸ ᱠᱟᱱᱟ ᱛᱮᱦᱮᱧ ᱫᱚ᱾ ᱮᱸᱜᱟᱛ ᱛᱮᱫ ᱫᱚ ᱨᱟᱜ ᱥᱟᱢᱵᱲᱟᱣ ᱵᱟᱲᱟ ᱠᱟᱛᱮᱭ ᱢᱮᱱ ᱠᱮᱫᱟ, ᱟᱨ ᱵᱷᱟᱜᱮ ᱦᱚᱲ ᱵᱟᱵᱟ, ᱵᱷᱟᱜᱮ ᱫᱚ ᱦᱮᱸ ᱨᱮᱦᱚᱸ ᱵᱟᱝ ᱨᱮᱦᱚᱸ ᱵᱟᱹᱱᱩᱜᱮ ᱛᱮ ᱫᱚ ᱵᱷᱟᱵᱽᱱᱟ ᱫᱚ ᱵᱩᱡᱷᱟᱹᱜ ᱠᱟᱱ ᱜᱮᱭᱟ᱾ ᱥᱟᱹᱫᱷᱩ ᱵᱟᱵᱟ ᱫᱚ ᱠᱩᱞᱤ ᱠᱮᱫᱮᱭᱟᱭ, ᱪᱮᱫᱟᱜ, ᱞᱮᱴᱠᱟ ᱫᱚ ᱵᱷᱟᱜᱮ ᱦᱚᱲ ᱫᱚ ᱵᱟᱭ ᱛᱟᱦᱮᱸ ᱠᱟᱱᱛᱮ? ᱮᱸᱜᱟᱛ ᱛᱮᱫ ᱮ ᱢᱮᱱ ᱠᱮᱫᱟ, ᱪᱤᱠᱟᱹᱛᱮ ᱵᱷᱟᱜᱮ ᱫᱚᱧ ᱢᱮᱱᱟ ᱵᱟᱵᱟ, ᱤᱧᱟᱹᱜ ᱠᱟᱛᱷᱟ ᱜᱮ ᱵᱟᱭ ᱟᱸᱡᱚᱢ ᱞᱮᱫᱟ᱾ ᱥᱤᱢ ᱚᱲᱟᱜ ᱥᱩᱠᱨᱤ ᱚᱲᱟᱜ ᱠᱟᱛᱮᱧ ᱦᱟᱨᱟ ᱞᱮᱫᱮᱭᱟ᱾ ᱵᱟᱹᱦᱩ ᱦᱚᱸᱧ ᱧᱟᱢ ᱞᱮᱫᱮᱭᱟ᱾ ᱳᱦᱟᱭ, ᱚᱠᱟ ᱠᱷᱚᱱ ᱪᱚᱝ ᱢᱤᱫᱴᱟᱝ ᱥᱟᱹᱠᱲᱤ ᱥᱟᱠᱟᱢ ᱵᱟᱹᱦᱩᱢ ᱧᱟᱢ ᱠᱮᱫᱮ᱾ ᱚᱱᱟ ᱛᱮᱜᱮ ᱛᱚ ᱟᱛᱳ ᱢᱚᱬᱮ ᱦᱚᱲ ᱴᱷᱮᱱ ᱤᱧᱟᱹᱜ ᱵᱚᱦᱚᱜ ᱮ ᱛᱩᱸᱵᱩᱫ ᱩᱛᱟᱹᱨ ᱞᱮᱫ ᱛᱤᱧᱟᱹ᱾ ᱩᱱᱤ ᱵᱟᱹᱦᱩ ᱟᱹᱜᱩ ᱞᱟᱹᱜᱤᱫ ᱜᱮ ᱥᱟᱹᱨᱤ ᱱᱟᱥᱮ ᱦᱟᱱᱟᱰᱤ ᱢᱟᱹᱡᱷᱤ ᱠᱚᱴᱷᱮᱱ ᱛᱤᱱᱟᱹᱜ ᱴᱟᱠᱟ ᱪᱚᱝ ᱮ ᱯᱟᱧᱪᱟ ᱟᱠᱟᱫᱟ, ᱤᱧ ᱦᱚᱸ ᱵᱟᱝ ᱮ ᱞᱟᱹᱭ ᱟᱠᱟᱫᱤᱧᱟ᱾ ᱢᱟᱥᱮ ᱟᱫᱚ ᱪᱤᱠᱟᱹᱛᱮ ᱵᱷᱟᱜᱮ ᱫᱩᱧ ᱢᱮᱱᱟ? ᱞᱮᱴᱠᱟ ᱫᱚᱭ ᱵᱩᱡᱽ ᱠᱮᱫᱟ, ᱮᱸᱜᱟᱛ ᱛᱮᱫ ᱫᱚ ᱡᱮᱢᱚᱱ ᱞᱮᱴᱠᱟ ᱜᱚᱡ ᱠᱟᱛᱮᱭ ᱟᱥᱟᱱ ᱦᱚᱴᱚ ᱠᱟᱫᱮᱭᱟ᱾ ᱛᱟᱦᱞᱮ ᱠᱤ ᱞᱮᱴᱠᱟ ᱫᱚ ᱵᱷᱟᱜᱮ ᱦᱚᱲ ᱫᱚᱭ ᱵᱟᱝ ᱠᱟᱱ ᱜᱮᱭᱟ? ᱚᱱᱟ ᱵᱤᱰᱟᱹᱣ ᱞᱟᱹᱜᱤᱫ ᱜᱮ ᱯᱟᱲᱟ ᱯᱩᱲᱥᱤ ᱨᱮᱱ ᱢᱤᱫ ᱵᱟᱨ ᱦᱚᱲᱮ ᱠᱩᱞᱤ ᱞᱮᱜᱟ ᱠᱮᱫ ᱠᱚᱣᱟ᱾ ᱚᱠᱚᱭ ᱦᱚᱸ ᱵᱷᱟᱜᱮ ᱢᱤᱫ ᱦᱚᱸ ᱵᱟᱝ ᱜᱮ ᱠᱚ ᱢᱮᱱ ᱞᱮᱫ, ᱵᱚᱨᱚᱝ ᱚᱠᱚᱭ ᱠᱚᱫᱚ ᱞᱮᱴᱠᱟ ᱫᱚ ᱠᱩᱢᱵᱽᱲᱩᱭ ᱛᱟᱦᱮᱸ ᱠᱟᱱᱟ ᱢᱮᱱᱛᱮ ᱠᱚ ᱢᱮᱱ ᱥᱟᱞᱟᱜ ᱠᱮᱫᱟ᱾ ᱥᱟᱹᱨᱤ ᱠᱟᱛᱷᱟ ᱫᱚ, ᱞᱮᱴᱠᱟ ᱫᱚ ᱛᱤᱥ ᱦᱚᱸ ᱠᱩᱢᱵᱽᱲᱩ ᱫᱚ ᱵᱟᱭ ᱛᱟᱦᱮᱸ ᱠᱟᱱᱟ, ᱛᱚᱵᱮ ᱫᱷᱟᱨ ᱯᱟᱧᱪᱟ ᱠᱚ ᱚᱠᱛᱚ ᱢᱟᱪᱷᱟ ᱟᱫᱚᱢ ᱠᱚᱣᱟᱜ ᱫᱚᱭ ᱮᱢ ᱵᱟᱲᱟ ᱟᱠᱟᱫᱟ᱾ ᱡᱟᱹᱴᱩ ᱟᱨ ᱰᱩᱸᱰᱨᱩ ᱛᱮᱫ ᱵᱷᱟᱜᱮ ᱦᱚᱲ ᱢᱮᱱ ᱛᱮᱠᱤᱱ ᱢᱮᱱ ᱠᱮᱫᱟ᱾ ᱩᱱᱠᱤᱱ ᱴᱷᱮᱱ ᱫᱚ ᱞᱮᱴᱠᱟ ᱛᱤᱱᱟᱹᱜ ᱜᱟᱱ ᱪᱚᱝ ᱯᱩᱭᱥᱟᱹᱭ ᱧᱟᱢ ᱠᱮᱭᱟ᱾ ᱢᱚᱱᱮ ᱵᱤᱪᱷᱚᱠ ᱠᱟᱛᱮ ᱟᱫᱚ ᱱᱟᱹᱭᱦᱟᱹᱨ ᱛᱮ ᱵᱤᱰᱟᱹᱣ ᱞᱮᱠᱟᱭ ᱪᱟᱞᱟᱣ ᱮᱱᱟ᱾ ᱚᱸᱰᱮ ᱫᱚ ᱟᱡ ᱨᱮᱱ ᱵᱟᱹᱵᱩᱭ ᱧᱮᱞᱮ ᱠᱟᱱᱟ, ᱠᱩᱞᱦᱤ ᱨᱮ ᱮᱴᱟᱜ ᱜᱤᱫᱽᱨᱟᱹ ᱠᱚ ᱥᱟᱶ ᱮ ᱮᱱᱮᱡ ᱠᱟᱱᱟ᱾ ᱞᱮᱴᱠᱟ ᱫᱚ ᱵᱟᱹᱵᱩ ᱥᱩᱨ ᱛᱮ ᱥᱮᱱ ᱠᱟᱛᱮ ᱞᱟᱹᱰᱩ ᱮᱢ ᱠᱟᱛᱮᱭ ᱦᱚᱵᱚᱨᱮᱭᱟ ᱢᱮᱱᱛᱮ ᱮᱱᱮᱡ ᱮᱫ ᱜᱤᱫᱽᱨᱟᱹ ᱠᱚᱫᱚ ᱥᱟᱹᱫᱷᱩ ᱧᱮᱞ ᱠᱟᱛᱮ ᱵᱚᱛᱚᱨ ᱛᱮ ᱨᱟᱜ ᱨᱟᱜ ᱛᱮ ᱟᱯᱟᱱ ᱟᱹᱯᱤᱱ ᱚᱲᱟᱜ ᱠᱚ ᱧᱤᱨ ᱵᱚᱞᱚᱭᱮᱱᱟ᱾ ᱜᱤᱫᱟᱹᱨ ᱠᱚᱨᱮᱱ ᱚᱲᱟᱜ ᱦᱚᱲ ᱠᱚ ᱩᱰᱩᱠ ᱮᱱᱟ᱾ ᱡᱮᱨᱟ ᱠᱮᱫᱮᱭᱟᱠᱚ ᱥᱟᱹᱫᱷᱩ ᱪᱮᱫᱟᱜ ᱜᱤᱫᱽᱨᱟᱹ ᱮ ᱵᱚᱛᱚᱨ ᱦᱚᱪᱚ ᱠᱚᱣᱟ ᱢᱮᱱᱛᱮ᱾ ᱥᱟᱹᱫᱷᱩ ᱫᱚ ᱟᱭᱟᱜ ᱥᱟᱡᱟᱣ ᱠᱟᱛᱷᱟ ᱠᱚ ᱚᱲᱮ ᱚᱲᱯᱮᱛᱮ ᱞᱟᱹᱭ ᱤᱫᱤ ᱠᱮᱫᱟ᱾ ᱟᱡ ᱫᱚ ᱵᱟᱝᱢᱟ ᱞᱮᱴᱠᱟ ᱥᱟᱶ ᱱᱟᱢᱟᱞ ᱫᱤᱥᱚᱢ ᱨᱮᱭ ᱯᱷᱩᱞ ᱟᱠᱟᱱᱟ᱾ ᱟᱫᱚ ᱞᱮᱴᱠᱟᱣᱟᱜ ᱱᱟᱹᱭᱦᱟᱹᱨ ᱥᱮ ᱪᱮᱫ ᱱᱚᱰᱮ, ᱚᱱᱟᱜᱮ ᱩᱱᱠᱩ ᱜᱤᱫᱽᱨᱟᱹ ᱠᱚᱫᱚᱭ ᱠᱩᱞᱤ ᱠᱚᱣᱟ ᱢᱮᱱᱛᱮ᱾ ᱤᱱᱟᱹ ᱫᱚ ᱩᱱᱠᱩᱣᱟᱜ ᱵᱩᱜᱤ ᱵᱟᱹᱲᱤᱡ ᱠᱟᱛᱷᱟ ᱠᱚᱭ ᱵᱟᱰᱟᱭ ᱛᱚᱨᱟ ᱠᱮᱭᱟ᱾ ᱞᱮᱴᱠᱟ ᱨᱤᱱᱤᱡ ᱫᱚᱭ ᱢᱮᱱ ᱜᱚᱫ ᱠᱮᱫᱟ, ᱡᱮᱢᱚᱱ ᱩᱱᱤᱭ ᱛᱟᱦᱮᱸ ᱠᱟᱱᱟ, ᱚᱱᱠᱟ ᱜᱮ ᱩᱱᱤ ᱨᱮᱱ ᱯᱷᱩᱞ ᱛᱮᱫ ᱦᱚᱸ᱾ ᱟᱡ ᱛᱟᱦᱮᱸ ᱨᱮ ᱢᱤᱫ ᱫᱤᱱ ᱠᱟᱛᱮ ᱡᱚᱢ ᱧᱩ ᱦᱚᱨᱚᱜ ᱵᱟᱸᱫᱮ ᱵᱟᱭ ᱠᱩᱲᱟᱹᱣ ᱫᱟᱲᱮ ᱟᱠᱟᱫ ᱞᱤᱧᱟ᱾ ᱮᱴᱟᱜ ᱦᱚᱲ ᱨᱮᱱ ᱜᱤᱫᱽᱨᱟᱹ ᱠᱚ ᱧᱮᱞᱛᱮ ᱱᱩᱭ ᱜᱤᱫᱽᱨᱟᱹ ᱮ ᱞᱟᱞᱦᱟᱜᱼᱟ, ᱚᱱᱟ ᱢᱮᱛᱟᱭ ᱨᱮ ᱢᱟ ᱢᱤᱫ ᱫᱤᱱ ᱮᱸᱜᱟ ᱦᱚᱸ ᱫᱚᱢᱮᱭ ᱫᱟᱞ ᱞᱮᱫ ᱞᱤᱧᱟ᱾ ᱛᱮᱦᱮᱧ ᱫᱚ ᱚᱠᱟ ᱨᱮᱱ ᱚᱠᱚᱭ ᱥᱟᱹᱨᱤ ᱯᱷᱩᱞ ᱪᱚᱝ ᱱᱟᱥᱮ ᱯᱷᱩᱞ ᱪᱚᱝ ᱦᱮᱡ ᱟᱠᱟᱱᱟᱭ ᱟᱹᱞᱤᱧᱟᱜ ᱵᱩᱜᱤ ᱵᱟᱹᱲᱤᱡ ᱠᱷᱚᱵᱚᱨ ᱦᱟᱛᱟᱣ᱾ ᱥᱟᱹᱫᱷᱩ ᱫᱚᱭ ᱢᱮᱱ ᱠᱮᱫᱟ, ᱛᱷᱤᱨ ᱠᱚᱜ ᱢᱮ, ᱵᱩᱡᱽ ᱠᱤᱫᱟᱹᱧ, ᱤᱧ ᱫᱚ ᱥᱟᱹᱫᱷᱩ ᱦᱚᱲ᱾ ᱤᱧ ᱫᱚ ᱪᱮᱫᱟᱜ ᱚᱱᱟ ᱠᱚ ᱠᱟᱛᱷᱟ ᱫᱚᱢ ᱢᱮᱛᱟᱹᱧ ᱠᱟᱱᱟ? ᱤᱧ ᱫᱚ ᱫᱤᱥᱚᱢ ᱫᱟᱬᱟᱱ ᱦᱚᱲ᱾ ᱤᱧ ᱫᱚ ᱤᱧᱟᱹᱜ ᱦᱚᱨ ᱛᱮᱧ ᱛᱟᱲᱟᱢ ᱮᱫᱟ᱾ ᱱᱚᱛᱮᱧ ᱦᱮᱡ ᱞᱮᱱᱛᱮ ᱠᱷᱚᱵᱚᱨᱤᱧ ᱦᱟᱛᱟᱣ ᱮᱫᱟ᱾ ᱤᱧ ᱫᱚ ᱩᱱᱤ ᱨᱮᱱ ᱯᱷᱩᱞ ᱢᱮᱱᱛᱮ ᱵᱟᱯᱮ ᱯᱟᱹᱛᱭᱟᱹᱣᱟᱹᱧ ᱠᱟᱱᱟ, ᱟᱞᱚᱯᱮ ᱯᱟᱹᱛᱭᱟᱹᱣᱟᱹᱧᱟ᱾ ᱤᱧ ᱫᱚ ᱤᱧᱟᱹᱜ ᱦᱚᱨ ᱛᱮᱧ ᱪᱟᱞᱟᱣ ᱞᱮᱱ ᱜᱮ᱾ ᱚᱸᱰᱮ ᱠᱷᱚᱱ ᱫᱚ ᱥᱟᱦᱟᱭᱮᱱᱟᱭ ᱞᱮᱴᱠᱟ᱾ ᱟᱫᱚ ᱚᱠᱟᱛᱮᱭ ᱪᱟᱞᱟᱜᱼᱟ? ᱪᱮᱫ ᱦᱚᱸ ᱵᱟᱭ ᱵᱩᱡᱽ ᱫᱟᱲᱮᱭᱟᱫᱟ᱾ ᱫᱚᱥᱟᱨ ᱦᱤᱞᱳᱜ ᱟᱭᱟᱜ ᱱᱟᱹᱭᱦᱟᱹᱨ ᱵᱟᱠᱷᱳᱞ ᱠᱩᱰᱟᱹᱢ ᱨᱮᱱᱟᱜ ᱩᱞ ᱫᱟᱨᱮ ᱨᱮ ᱧᱮᱞᱮ ᱠᱟᱱ ᱫᱚᱠᱚ ᱯᱟᱹᱥᱤ ᱜᱚᱡ ᱟᱠᱟᱱᱟᱭ ᱞᱮᱴᱠᱟ᱾ ᱜᱷᱮᱸᱴ ᱛᱟᱭ ᱫᱚ ᱚᱛ ᱨᱮᱭ ᱫᱚᱦᱚ ᱟᱠᱟᱫᱟ᱾ ᱚᱱᱟ ᱨᱮᱫᱚ ᱢᱮᱱᱟᱜᱼᱟ ᱢᱤᱫᱴᱟᱝ ᱥᱟᱹᱲᱤ ᱟᱨ ᱢᱤᱫᱴᱟᱝ ᱯᱮᱱᱴᱳᱞ, ᱟᱨ ᱥᱟᱹᱲᱤ ᱨᱮᱱᱟᱜ ᱟᱧᱪᱟᱨ ᱨᱮ ᱜᱷᱮᱸᱴ ᱢᱮᱱᱟᱜᱼᱟ 1 ᱤᱥᱤ ᱴᱟᱠᱟ᱾ ᱥᱟᱹᱫᱷᱩ ᱞᱮᱠᱟᱱ ᱦᱚᱨᱚᱜ ᱞᱮᱫ ᱫᱟᱹᱲᱤ ᱦᱚᱸ ᱜᱤᱰᱤ ᱟᱠᱟᱫᱟᱭ᱾ ᱚᱱᱟᱛᱮ ᱞᱮᱴᱠᱟ ᱠᱟᱱᱟᱭ ᱢᱮᱱᱛᱮ ᱥᱟᱴ ᱜᱮᱭ ᱩᱨᱩᱢᱚᱜ ᱠᱟᱱᱟ᱾ ᱜᱚᱡ ᱟᱠᱟᱱ ᱞᱮᱴᱠᱟ ᱧᱮᱞ ᱠᱟᱛᱮ ᱟᱫᱚᱢ ᱠᱚᱫᱚ ᱠᱚ ᱢᱮᱱ ᱮᱫᱟ, "ᱚᱦᱟᱭ, ᱛᱟᱦᱞᱮ ᱞᱮᱴᱠᱟ ᱫᱚ ᱵᱟᱭ ᱜᱚᱡ ᱟᱠᱟᱱᱟ᱾" ᱚᱠᱚᱭ ᱠᱚᱫᱚ ᱠᱚ ᱢᱮᱱ ᱮᱫᱟ, "ᱵᱟᱭ ᱜᱚᱡ ᱟᱠᱟᱱ ᱠᱷᱟᱱ ᱟᱞᱚᱭ ᱜᱚᱡ ᱞᱮᱱ ᱠᱷᱟᱱ ᱜᱮ ᱵᱷᱟᱜᱮ ᱠᱚᱜᱼᱟ᱾" ᱞᱮᱴᱠᱟ ᱨᱤᱱᱤᱡᱟᱜ ᱫᱚ ᱜᱷᱮᱸᱴ ᱨᱮᱱᱟᱜ ᱡᱤᱱᱤᱥ ᱧᱮᱞ ᱠᱟᱛᱮ ᱡᱷᱟᱨ ᱡᱷᱟᱨ ᱢᱮᱫ ᱫᱟᱜ ᱡᱚᱨᱚᱭᱮᱱ ᱛᱟᱭᱟ᱾